ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱞᱚᱠᱠᱷᱤᱢᱚᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱚᱱᱤ ᱥᱚᱨᱮᱱ᱾ ᱫᱟᱞᱟᱱᱟ ᱪᱮᱛᱟᱱ ᱵᱟᱱᱟᱢ ᱥᱟᱰᱮ, ᱢᱚᱱᱫᱤᱨ ᱪᱮᱛᱟᱱ ᱛᱤᱨᱭᱳ ᱥᱟᱰᱮ ᱫᱚ, ᱛᱤᱨᱭᱳ ᱥᱟᱰᱮ ᱫᱚ, ᱢᱚᱱᱫᱤᱨ ᱪᱮᱛᱟᱱ ᱛᱤᱨᱭᱳ ᱥᱟᱰᱮ ᱫᱚ᱾ ᱟᱸᱡᱚᱢ ᱠᱮᱫ ᱛᱟᱵᱚᱱᱟᱯᱮ ᱯᱩᱨᱱᱚ ᱪᱚᱱᱫᱨᱚ ᱥᱚᱨᱮᱱᱟ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱠᱚ ᱛᱟᱦᱮᱸ ᱠᱟᱱᱟ ᱞᱚᱠᱠᱷᱤᱢᱚᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱚᱱᱤ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱫᱤᱥᱚᱢ ᱨᱮᱱ ᱢᱩᱠᱷᱤᱭᱟᱹ ᱵᱟᱪᱷᱚᱱ ᱠᱚᱢᱤᱥᱚᱱᱟᱨ ᱜᱮᱱᱮᱥ ᱠᱩᱢᱟᱨ ᱛᱮᱦᱮᱧ ᱢᱮᱱ ᱟᱠᱟᱫᱟᱭ ᱡᱮ ᱥᱚᱝᱵᱤᱫᱷᱟᱱ, ᱵᱟᱪᱷᱱᱟᱣᱱᱤ ᱟᱹᱨᱤ ᱟᱨ ᱦᱩᱠᱩᱢ ᱥᱮ ᱱᱤᱨᱫᱮᱥᱤᱠᱟ ᱢᱟᱱᱟᱣ ᱠᱟᱛᱮ ᱜᱮ ᱫᱤᱥᱚᱢ ᱨᱮ ᱵᱟᱪᱷᱱᱟᱣ ᱯᱨᱚᱠᱨᱤᱭᱟ ᱪᱟᱪᱟᱞᱟᱣ ᱠᱟᱱᱟ᱾ ᱫᱤᱞᱞᱤ ᱨᱮᱭᱟᱜ India International Institute of Democracy and Election Management ᱨᱮ ᱛᱮᱦᱮᱧ ᱵᱟᱪᱷᱚᱱ ᱠᱚᱢᱤᱥᱚᱱᱟᱜ ᱢᱤᱫ ᱦᱮᱞᱢᱮᱞ ᱨᱮ ᱩᱱᱤ ᱱᱚᱣᱟᱭ ᱥᱚᱫᱚᱨ ᱟᱠᱟᱫᱟ᱾ ᱠᱮᱱᱫᱨᱚ ᱟᱨ ᱯᱚᱱᱚᱛ ᱥᱚᱨᱠᱟᱨᱟᱜ ᱡᱩᱢᱤᱫ ᱩᱫᱽᱡᱳᱜᱽ ᱛᱮ ᱱᱚᱣᱟ ᱯᱚᱱᱚᱛ ᱨᱮ ᱡᱚᱨᱟᱭᱩ ᱢᱩᱠ ᱠᱮᱱᱥᱟᱨ ᱴᱮᱠᱟᱣ ᱫᱟᱨᱟᱢ ᱨᱮ HPV ᱴᱤᱠᱟᱠᱚᱨᱚᱱ ᱠᱟᱹᱢᱤ ᱯᱟᱱᱛᱷᱟ ᱛᱮᱦᱮᱧ ᱮ ᱩᱰᱟᱹᱣ ᱥᱟᱹᱜᱩᱱ ᱠᱮᱫᱟ ᱢᱩᱠᱷᱭᱟᱹ ᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ᱾ ᱵᱤᱫᱷᱟᱱᱱᱚᱜᱚᱨ ᱢᱚᱦᱚᱠᱩᱢᱟ ᱦᱟᱥᱯᱟᱛᱟᱞ ᱨᱮ ᱥᱟᱯᱲᱟᱣ ᱟᱠᱷᱲᱟ ᱨᱮ ᱢᱮᱱ ᱟᱠᱟᱫᱟᱭ, ᱠᱮᱱᱫᱨᱤᱭᱚ ᱥᱚᱨᱠᱟᱨ 7,72,650 ᱰᱳᱡᱽ ᱴᱤᱠᱟᱹ ᱯᱚᱱᱚᱛ ᱮ ᱮᱢᱟ ᱠᱟᱣᱫᱮᱭᱟ᱾ 235 ᱜᱚᱴᱟᱝ ᱥᱚᱨᱠᱟᱨᱤ ᱢᱮᱰᱤᱠᱮᱞ ᱠᱚᱞᱮᱡᱽ, ᱦᱟᱥᱯᱟᱛᱟᱞ, ᱥᱟᱥᱛᱷᱚ ᱠᱮᱱᱫᱨᱚ ᱠᱚᱨᱮ ᱛᱮᱦᱮᱧ ᱢᱤᱫ ᱥᱟᱶᱛᱮ ᱴᱤᱠᱟᱹᱠᱚᱨᱚᱱ ᱠᱟᱹᱢᱤ ᱦᱚᱨᱟ ᱮᱦᱚᱵ ᱟᱠᱟᱱᱟ᱾ 14 ᱥᱮᱨᱢᱟ ᱩᱢᱮᱨᱟᱱ ᱢᱟᱹᱭ ᱛᱟᱠᱚ ᱵᱮᱜᱚᱨ ᱜᱚᱱᱚᱝ ᱛᱮ ᱥᱚᱨᱠᱟᱨ ᱱᱚᱣᱟ ᱴᱤᱠᱟᱹᱭ ᱮᱢᱟ ᱠᱚᱣᱟ᱾ ᱚᱱᱛᱮ ᱵᱤᱫᱷᱟᱱᱱᱚᱜᱚᱨ ᱢᱚᱦᱚᱠᱩᱢᱟ ᱦᱟᱥᱯᱟᱛᱟᱞ ᱨᱮᱭᱟᱜ ᱟᱠᱷᱲᱟ ᱠᱷᱚᱱ ᱜᱮ SSKM ᱦᱟᱥᱯᱟᱛᱟᱞ ᱨᱮᱭᱟᱜ ᱵᱟᱹᱲᱛᱤ 100 ᱜᱚᱴᱟᱝ ᱵᱮᱰ ᱨᱮᱱᱟᱜ ᱱᱟᱣᱟᱱ ᱤᱭᱩᱱᱤᱴ ᱢᱩᱠᱷᱭᱟᱹ ᱢᱚᱱᱛᱨᱤᱭ ᱩᱰᱟᱹᱣ ᱥᱟᱹᱜᱩᱱ ᱠᱮᱫᱟ᱾ ᱥᱚᱨᱠᱟᱨᱤ ᱦᱟᱥᱯᱟᱛᱟᱞ ᱨᱮ ᱯᱚᱨᱤᱥᱮᱵᱟ ᱨᱮᱱᱟᱜ ᱢᱟᱹᱱ ᱩᱛᱱᱟᱹᱣ ᱟᱨ ᱫᱟᱞᱟᱞ ᱨᱟᱡᱽ ᱵᱚᱱᱫᱚᱭ ᱨᱮ ᱥᱚᱨᱠᱟᱨ ᱡᱤᱨᱳ ᱴᱚᱞᱟᱨᱮᱱᱥ ᱟᱹᱨᱤᱭ ᱥᱟᱵ ᱟᱠᱟᱫᱟ ᱢᱮᱱᱛᱮ ᱦᱚᱸ ᱢᱩᱠᱷᱭᱟᱹ ᱢᱚᱱᱛᱨᱤᱭ ᱥᱚᱫᱚᱨ ᱟᱠᱟᱫᱟ᱾ ᱱᱚᱣᱟ ᱪᱷᱟᱰᱟ ᱦᱚᱸ ᱯᱚᱱᱚᱛ ᱥᱚᱨᱠᱟᱨ ᱫᱚ ᱢᱮᱫᱷᱟᱨ ᱵᱷᱤᱛᱛᱤ ᱛᱮ ᱥᱚᱪᱪᱷᱚᱛᱟ ᱥᱟᱶᱛᱮ ᱟᱨᱦᱚᱸ ᱰᱟᱠᱛᱟᱨ, ᱱᱟᱨᱥ, ᱥᱟᱥᱛᱷᱚ ᱠᱟᱹᱢᱤᱭᱟᱹ ᱵᱟᱦᱟᱞᱤ ᱠᱚᱣᱟ ᱢᱮᱱᱛᱮ ᱢᱩᱠᱷᱭᱟᱹ ᱢᱚᱱᱛᱨᱤ ᱟᱸᱥ ᱮ ᱮᱢ ᱟᱠᱟᱫᱟ᱾ ᱩᱛᱛᱚᱨ ᱵᱚᱝᱜᱚ ᱨᱮ ᱮᱢᱥ ᱛᱮᱭᱟᱨ ᱞᱟᱹᱜᱤᱫ ᱛᱮ ᱡᱟᱭᱜᱟ ᱨᱮᱱᱟᱜ ᱠᱷᱚᱡᱽ ᱛᱚᱞᱟᱥ ᱪᱟᱞᱟᱜ ᱠᱟᱱᱟ ᱢᱮᱱᱛᱮ ᱦᱚᱸᱭ ᱥᱚᱫᱚᱨ ᱟᱠᱟᱫᱟ᱾ ᱥᱟᱯᱲᱟᱣ ᱞᱮᱱ ᱟᱠᱷᱲᱟ ᱨᱮ ᱨᱟᱡᱽᱡᱚ ᱥᱚᱵᱷᱟ ᱨᱮᱱ ᱥᱟᱝᱥᱚᱫ ᱥᱚᱢᱤᱠ ᱵᱷᱚᱴᱴᱟᱪᱟᱨᱡᱚ, ᱢᱩᱠᱷᱭᱟᱹ ᱥᱚᱪᱤᱵᱽ ᱢᱚᱱᱳᱡᱽ ᱠᱩᱢᱟᱨ ᱟᱜᱚᱨᱣᱟᱞ, ᱥᱟᱥᱛᱷᱚ ᱥᱚᱪᱤᱵᱽ ᱱᱟᱨᱟᱭᱚᱱ ᱥᱚᱨᱩᱯ ᱱᱤᱜᱚᱢ, MLA doctor ᱥᱟᱨᱚᱫ ᱢᱩᱠᱷᱳᱯᱟᱫᱷᱭᱟᱭ, ᱤᱱᱫᱨᱚᱱᱤᱞ ᱠᱷᱟ ᱮᱢᱟᱱ ᱠᱚ ᱥᱮᱴᱮᱨ ᱠᱚ ᱛᱟᱦᱮᱸ ᱠᱟᱱᱟ ᱢᱮᱱᱛᱮ ᱵᱟᱰᱟᱭ ᱟᱠᱟᱱᱟ᱾ ᱯᱚᱱᱚᱛ ᱨᱮ ᱟᱭᱩᱥᱢᱟᱱ ᱵᱷᱟᱨᱚᱛ ᱯᱟᱱᱛᱷᱟ ᱠᱟᱹᱢᱤ ᱨᱮ ᱞᱟᱹᱜᱩᱭ ᱨᱮᱱᱟᱜ ᱯᱨᱚᱠᱨᱤᱭᱟ ᱪᱩᱲᱟᱹᱣᱱᱟ ᱯᱚᱨᱡᱟᱭ ᱨᱮ ᱥᱮᱴᱮᱨ ᱟᱠᱟᱱᱟ᱾ ᱵᱤᱫᱷᱟᱱᱱᱚᱜᱚᱨ ᱦᱟᱥᱯᱟᱛᱟᱞ ᱨᱮ HPV ᱴᱤᱠᱟᱹᱠᱚᱨᱚᱱ ᱠᱚᱨᱢᱚᱥᱩᱪᱤ ᱩᱰᱟᱹᱣ ᱥᱟᱹᱜᱩᱱ ᱢᱚᱧᱪᱚ ᱠᱷᱚᱱ ᱜᱮ ᱢᱩᱠᱷᱤᱭᱟᱹ ᱢᱚᱱᱛᱨᱤ ᱱᱚᱣᱟ ᱥᱚᱫᱚᱨ ᱟᱠᱟᱫᱟ᱾ ᱢᱮᱱ ᱟᱠᱟᱫᱟᱭ, ᱯᱚᱱᱚᱛ ᱨᱮᱱ 1 ᱠᱟᱨᱳᱲ 36 ᱞᱟᱠᱷ ᱜᱷᱟᱨᱚᱸᱡᱽ ᱥᱮ ᱯᱚᱨᱤᱵᱟᱨ, ᱢᱟᱱᱮ 6 ᱠᱟᱨᱳᱲ ᱵᱮᱥᱤ ᱢᱟᱹᱱᱢᱤ ᱱᱚᱣᱟ ᱯᱟᱱᱛᱷᱟ ᱟᱣᱛᱟ ᱨᱮ ᱟᱹᱜᱩᱜᱼᱟ᱾ ᱱᱚᱣᱟᱛᱮ ᱩᱯᱚᱵᱷᱳᱠᱛᱟ ᱠᱚ ᱥᱮᱨᱢᱟ ᱨᱮ 5 ᱞᱟᱠᱷ ᱴᱟᱠᱟ ᱫᱷᱟᱹᱵᱤᱡ ᱛᱮ ᱥᱟᱥᱛᱷᱚ ᱵᱤᱢᱟ ᱨᱮᱱᱟᱜ ᱥᱩᱵᱤᱫᱷᱟ ᱠᱚ ᱧᱟᱢᱟ᱾ ᱚᱱᱱᱚᱯᱩᱨᱱᱟ ᱵᱷᱟᱱᱰᱟᱨ ᱯᱟᱱᱛᱷᱟ ᱨᱮᱭᱟᱜ ᱯᱳᱭᱞᱳ ᱠᱤᱥᱛᱤ ᱨᱮᱱᱟᱜ ᱴᱟᱠᱟ ᱫᱟᱨᱟᱠᱟᱱ ᱥᱟᱹᱜᱩᱱ ᱢᱟᱦᱟ ᱠᱷᱚᱱ ᱜᱮ ᱩᱯᱚᱵᱷᱳᱠᱛᱟ ᱠᱚᱣᱟᱜ ᱵᱮᱝᱠ ᱮᱠᱟᱣᱩᱱᱴ ᱨᱮ ᱠᱩᱞ ᱮᱛᱚᱦᱚᱵᱚᱜᱼᱟ ᱢᱮᱱᱛᱮ ᱢᱩᱠᱷᱤᱭᱟᱹ ᱢᱚᱱᱛᱨᱤᱭ ᱥᱚᱫᱚᱨ ᱟᱠᱟᱫᱟ᱾ ᱢᱮᱱ ᱟᱠᱟᱫᱟᱭ, ᱱᱤᱭᱟᱹ ᱢᱩᱫᱽ ᱨᱮᱜᱮ ᱱᱚᱣᱟ ᱯᱟᱱᱛᱷᱟ ᱨᱮ ᱞᱟᱹᱜᱤᱫ ᱛᱮ ᱧᱩᱛᱩᱢ ᱥᱮᱞᱮᱫ ᱥᱮ ᱱᱚᱛᱷᱤᱵᱷᱩᱠᱛᱚᱠᱚᱨᱚᱱ ᱯᱨᱚᱠᱨᱤᱭᱟ ᱮᱦᱚᱵ ᱟᱠᱟᱱᱟ᱾ ᱯᱚᱱᱚᱛ ᱨᱮ ᱡᱤᱨᱟᱹᱱ ᱥᱮ ᱚᱵᱚᱥᱚᱨ ᱯᱨᱟᱯᱛᱚ ᱥᱚᱨᱠᱟᱨᱤ ᱠᱟᱹᱢᱤᱭᱟᱹ ᱠᱚᱣᱟᱜ ᱢᱤᱫ ᱦᱟᱹᱴᱤᱧᱟᱜ ᱥᱟᱨᱮᱡ DA ᱮᱢᱚᱜ ᱨᱮᱱᱟᱜ ᱠᱟᱹᱢᱤ ᱯᱚᱱᱚᱛ ᱥᱚᱨᱠᱟᱨᱮ ᱮᱦᱚᱵ ᱟᱠᱟᱫᱟ᱾ ᱯᱟᱨᱚᱢᱮᱱ 2008 ᱥᱟᱞᱮ ᱨᱮᱭᱟᱜ ᱮᱯᱨᱤᱞ ᱠᱷᱚᱱ 2015 ᱥᱟᱞᱮ ᱨᱮᱭᱟᱜ ᱰᱤᱥᱮᱢᱵᱚᱨ ᱪᱟᱸᱫᱚ ᱫᱷᱟᱹᱵᱤᱡ ᱛᱮ ᱥᱚᱨᱠᱟᱨᱤ ᱠᱟᱹᱢᱤᱭᱟᱹ ᱠᱚᱣᱟᱜ DA ᱵᱟᱵᱚᱫ ᱛᱮ ᱡᱟᱦᱟᱸ ᱥᱟᱨᱮᱡ ᱦᱮᱱᱟᱜ ᱟᱠᱟᱫᱟ, ᱚᱱᱟ ᱴᱟᱠᱟ ᱜᱮ ᱱᱮ ᱜᱷᱟᱹᱲᱤᱡ ᱮᱢ ᱦᱩᱭᱩᱜ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ ᱟᱠᱟᱥᱵᱟᱱᱤ ᱨᱮ ᱢᱚᱱᱮ ᱨᱮᱱᱟᱜ ᱠᱟᱛᱷᱟ ᱥᱮ ᱢᱚᱱ ᱠᱤ ᱵᱟᱛ ᱟᱠᱷᱲᱟ ᱨᱮ ᱟᱡᱟᱜ ᱪᱤᱱᱛᱟᱹ ᱵᱷᱟᱵᱽᱱᱟ ᱫᱮᱥ ᱵᱤᱫᱮᱥ ᱨᱮᱱ ᱢᱟᱹᱱᱢᱤ ᱠᱚ ᱥᱟᱶᱛᱮᱭ ᱵᱷᱟᱜᱽ ᱦᱟᱹᱴᱤᱧᱟ᱾ ᱱᱚᱣᱟ ᱫᱚ ᱦᱩᱭᱩᱜᱼᱟ ᱢᱚᱱ ᱠᱤ ᱵᱟᱛ ᱨᱮᱱᱟᱜ 134 ᱟᱱᱟᱜ ᱯᱚᱨᱵᱚ᱾ ᱟᱠᱟᱥᱵᱟᱱᱤ ᱟᱨ TV ᱨᱮᱱᱟᱜ ᱡᱷᱚᱛᱚᱢ ᱪᱮᱱᱮᱞ ᱠᱷᱚᱱ ᱵᱟᱹᱥᱭᱟᱹᱢ 11 ᱴᱟᱲᱟᱝ ᱠᱷᱚᱱ ᱱᱚᱣᱟ ᱟᱠᱷᱲᱟ ᱫᱚ ᱟᱸᱡᱚᱢ ᱧᱟᱢᱚᱜᱼᱟ᱾ ᱢᱩᱲᱩᱫ ᱟᱠᱷᱲᱟ ᱦᱤᱱᱫᱤ ᱛᱮ, ᱛᱟᱭᱚᱢ ᱮᱞᱮᱠᱷᱟᱨᱤ ᱥᱮ ᱟᱧᱪᱚᱞᱤᱠ ᱯᱟᱹᱨᱥᱤ ᱛᱮ ᱛᱚᱨᱡᱚᱢᱟ ᱟᱸᱡᱚᱢ ᱧᱟᱢᱚᱜᱼᱟ᱾ ᱥᱳᱱᱟᱨᱯᱩᱨ ᱨᱮᱭᱟᱜ ᱠᱟᱢᱨᱟ ᱵᱟᱸᱫᱽ ᱨᱮ ᱫᱚᱞ ᱨᱤᱱ ᱠᱟᱹᱢᱤᱭᱟᱹ ᱚᱲᱟᱜ ᱥᱮᱱᱚᱜ ᱚᱠᱛᱮ ᱛᱮᱦᱮᱧ ᱟᱹᱰᱤ ᱡᱳᱨ ᱵᱤᱠᱷᱳᱵ ᱨᱮᱭ ᱯᱟᱲᱟᱣ ᱞᱮᱱᱟ ᱛᱨᱤᱱᱚᱢᱩᱞ ᱠᱚᱝᱜᱨᱮᱥ ᱨᱮᱱ ᱥᱟᱫᱷᱟᱨᱚᱱ ᱥᱚᱢᱯᱟᱫᱚᱠ ᱚᱵᱷᱤᱥᱮᱠ ᱵᱮᱱᱟᱨᱡᱤ᱾ ᱢᱚᱴᱚᱨ ᱥᱟᱭᱠᱮᱞ ᱛᱮ ᱥᱮᱱᱚᱜ ᱚᱠᱛᱮ ᱩᱱᱤ ᱫᱤᱥᱟᱹ ᱠᱟᱛᱮ ᱵᱮᱞᱮ ᱪᱟᱯᱟᱫ, ᱠᱩᱢᱲᱩ ᱥᱞᱳᱜᱟᱱ, ᱥᱟᱨᱤᱨᱤᱠ ᱵᱷᱟᱵᱽ ᱛᱮᱦᱚᱸ ᱠᱚ ᱦᱮᱱᱚᱥᱛᱟ ᱟᱠᱟᱫᱮᱭᱟ ᱢᱮᱱᱛᱮ ᱩᱱᱤᱭ ᱞᱟᱹᱞᱤᱥ ᱟᱠᱟᱫᱟ᱾ ᱛᱟᱭᱚᱢ ᱛᱮ ᱯᱩᱞᱤᱥ ᱱᱤᱨᱟᱯᱚᱛᱛᱟ ᱨᱮ ᱩᱱᱤ ᱫᱚᱞ ᱨᱤᱱ ᱠᱟᱹᱢᱤᱭᱟᱹ ᱚᱲᱟᱜ ᱛᱮᱠᱚ ᱤᱫᱤ ᱥᱮᱴᱮᱨ ᱟᱠᱟᱫᱮᱭᱟ᱾ ᱠᱳᱞᱠᱟᱛᱟ ᱥᱟᱶᱛᱮ ᱫᱚᱠᱷᱤᱱ ᱵᱚᱝᱜᱚ ᱨᱮᱭᱟᱜ ᱡᱮᱞᱟ ᱠᱚᱨᱮ ᱛᱮᱦᱮᱧ ᱦᱚᱸ ᱦᱟᱫᱟᱨ ᱦᱚᱭ ᱢᱮᱥᱟ ᱥᱮᱨᱢᱟ ᱡᱟᱹᱲᱤ ᱨᱮᱱᱟᱜ ᱟᱵᱷᱟᱥ ᱮ ᱮᱢ ᱟᱠᱟᱫᱟ ᱟᱞᱤᱯᱩᱨ ᱦᱚᱭ ᱦᱤᱸᱥᱤᱫ ᱫᱚᱯᱛᱚᱨ᱾ 40 ᱠᱷᱚᱱ 50 ᱠᱤᱞᱳᱢᱤᱴᱟᱨ ᱨᱮᱥ ᱛᱮ ᱦᱟᱫᱟᱨ ᱦᱚᱭ, ᱦᱩᱰᱩᱨ ᱵᱤᱡᱽᱞᱤ ᱟᱛᱮᱫ ᱮ ᱦᱟᱸᱰᱮ ᱱᱟᱰᱮ ᱡᱷᱤᱲᱤᱠ ᱡᱷᱚᱢᱚᱨ ᱡᱟᱹᱲᱤ ᱦᱩᱭ ᱫᱟᱲᱮᱭᱟᱜᱼᱟ ᱢᱮᱱᱛᱮ ᱫᱚᱯᱛᱚᱨ ᱨᱮᱱ ᱚᱫᱷᱤᱠᱚᱨᱛᱟ ᱰᱚᱠᱴᱚᱨ ᱦᱟᱵᱤᱵᱩᱨ ᱨᱚᱦᱢᱟᱱ ᱵᱤᱥᱣᱟᱥ ᱮ ᱥᱚᱫᱚᱨ ᱟᱠᱟᱫᱟ᱾ ᱚᱱᱛᱮ ᱠᱳᱞᱠᱟᱛᱟ ᱥᱟᱶᱛᱮ ᱫᱚᱠᱠᱷᱤᱱ ᱵᱚᱝᱜᱚ ᱨᱮᱭᱟᱜ ᱟᱹᱰᱤ ᱢᱟᱨᱟᱝ ᱮᱞᱟᱠᱟ ᱨᱮ ᱦᱚᱞᱟᱱᱚᱜ ᱛᱤᱠᱤᱱ ᱛᱟᱭᱚᱢ ᱠᱟᱞᱵᱳᱭᱥᱟᱠᱤ ᱨᱮᱱᱟᱜ ᱛᱟᱱᱰᱚᱵ ᱛᱮ ᱤᱨᱟᱹᱞ ᱡᱚᱱᱟᱜ ᱜᱚᱡ ᱠᱷᱚᱵᱚᱨ ᱧᱟᱢ ᱟᱠᱟᱱᱟ᱾ ᱩᱱᱠᱩ ᱢᱩᱫᱽᱨᱮ ᱯᱩᱨᱩᱞᱤᱭᱟᱹ ᱨᱮ ᱯᱮ ᱦᱚᱲ, ᱠᱳᱞᱠᱟᱛᱟ ᱟᱨ ᱯᱚᱥᱪᱤᱢ ᱢᱮᱫᱤᱱᱯᱩᱨ ᱨᱮ ᱵᱟᱨ ᱦᱚᱲ ᱠᱟᱛᱮ ᱟᱨ ᱡᱷᱟᱲᱜᱨᱟᱢ ᱨᱮ ᱢᱤᱫ ᱦᱚᱲ᱾ ᱡᱟᱹᱨᱩᱲᱟᱱᱟᱜ ᱡᱩᱛᱨᱟᱹᱣ ᱟᱹᱨᱩ ᱟᱨ ᱨᱚᱠᱷᱚᱱᱟᱵᱮᱠᱠᱷᱚᱱ ᱨᱮ ᱞᱟᱹᱜᱤᱫ ᱛᱮ ᱠᱳᱞᱠᱟᱛᱟ ᱟᱨ ᱦᱟᱣᱲᱟ ᱢᱩᱫᱽᱨᱮ ᱡᱚᱯᱚᱲ ᱠᱟᱹᱨᱤ ᱫᱚᱥᱟᱨ ᱦᱩᱜᱽᱞᱤ ᱯᱚᱦᱚᱞ ᱜᱟᱯᱟ ᱯᱩᱨᱟᱹ ᱵᱚᱱᱫᱚ ᱛᱟᱦᱮᱱᱟ ᱟᱨ ᱥᱮᱛᱟᱜ 6 ᱴᱟᱲᱟᱝ ᱠᱷᱚᱱ ᱛᱤᱠᱤᱱ 2 ᱴᱟᱲᱟᱝ ᱫᱷᱟᱹᱵᱤᱡ ᱛᱮ ᱵᱤᱫᱽᱫᱟᱥᱟᱜᱚᱨ ᱯᱚᱦᱚᱞ ᱪᱮᱛᱟᱱ ᱛᱮᱦᱚᱸ ᱜᱟᱹᱰᱤ ᱠᱚ ᱵᱟᱝ ᱦᱮᱡ ᱥᱮᱱᱚᱜᱼᱟ᱾ ᱱᱤᱭᱟᱹ ᱚᱠᱛᱮ ᱨᱮ ᱮᱴᱟᱜ ᱥᱮ ᱵᱤᱠᱚᱞᱯᱚ ᱥᱚᱲᱚᱠ ᱛᱮ ᱜᱟᱹᱰᱤ ᱠᱚ ᱟᱹᱪᱩᱨ ᱠᱟᱛᱮ ᱦᱮᱡ ᱥᱮᱱᱚᱜᱼᱟ ᱢᱮᱱᱛᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾ ᱛᱟᱞᱟ ᱠᱩᱞᱦᱤ ᱟᱠᱷᱲᱟ ᱚᱠᱚᱭ ᱫᱚᱭ ᱜᱮᱡᱟᱭ ᱜᱩᱨᱤᱡᱟᱭ? ᱛᱟᱞᱟ ᱠᱩᱞᱦᱤ ᱟᱠᱷᱲᱟ, ᱛᱟᱞᱟ ᱠᱩᱞᱦᱤ ᱟᱠᱷᱲᱟ ᱚᱠᱚᱭᱮ ᱥᱚᱵᱷᱟᱭ? ᱛᱟᱞᱟ ᱠᱩᱞᱦᱤ ᱟᱠᱷᱲᱟ, ᱛᱟᱞᱟ ᱠᱩᱞᱦᱤ ᱟᱠᱷᱲᱟ ᱚᱠᱚᱭᱮ ᱥᱚᱵᱷᱟᱭ? ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾ ᱱᱤᱛᱚᱜ ᱫᱚ ᱟᱸᱡᱚᱢ ᱛᱟᱵᱚᱱ ᱯᱮ ᱧᱩᱢᱟᱱ ᱟᱹᱠᱤᱞᱟᱱ ᱠᱚ ᱦᱤᱸᱥ ᱨᱮ ᱚᱱᱚᱞᱤᱭᱟᱹ ᱟᱨ ᱥᱟᱶᱛᱟ ᱥᱩᱥᱟᱹᱨᱤᱭᱟᱹ ᱵᱷᱚᱵᱚᱛᱳᱥ ᱥᱚᱨᱮᱱ ᱵᱟᱵᱚᱫ ᱛᱮ ᱛᱷᱩᱛᱤ᱾ ᱛᱷᱩᱛᱤᱭᱮᱫᱟᱭ ᱢᱚᱞᱤᱱᱫᱚ ᱦᱟᱸᱥᱫᱟ᱾ ᱡᱟᱦᱟᱸᱭ ᱢᱟᱹᱱᱢᱤᱭᱟᱜ ᱩᱭᱦᱟᱹᱨ ᱨᱮ, ᱠᱩᱠᱢᱩ ᱨᱮ ᱥᱟᱶᱛᱟ ᱢᱟᱹᱱᱢᱤ ᱞᱮᱠᱟᱛᱮ ᱵᱟᱧᱪᱟᱜ ᱥᱟᱱᱟ ᱢᱮᱱᱟᱜ ᱠᱷᱟᱱ, ᱡᱟᱹᱛᱤ ᱥᱚᱛᱛᱟ ᱥᱚᱛᱚᱱᱛᱨᱚ ᱵᱚᱡᱟᱭ ᱫᱚᱦᱚ ᱨᱮᱱᱟᱜ ᱨᱤᱠᱟᱹ ᱢᱮᱱᱟᱜ ᱠᱷᱟᱱ, ᱨᱟᱡᱽᱟᱹᱨᱤ ᱪᱮᱛᱚᱱᱟ ᱫᱚ ᱮᱠᱟᱞ ᱛᱟᱦᱮᱸ ᱞᱟᱹᱠᱛᱤᱭᱟ᱾ ᱚᱱᱠᱟᱱ ᱢᱤᱫ ᱢᱟᱹᱱᱢᱤ ᱜᱮ ᱵᱷᱚᱵᱚᱛᱳᱥ ᱥᱚᱨᱮᱱ, ᱪᱮᱛᱟᱱ ᱛᱷᱚᱠ ᱨᱮᱱ ᱥᱚᱨᱠᱟᱨᱤ ᱚᱯᱷᱤᱥᱟᱨ, ᱥᱟᱶᱛᱟ ᱫᱚᱨᱚᱫᱤᱭᱟᱹ, ᱥᱟᱱᱛᱟᱲᱤ ᱯᱟᱹᱨᱥᱤ ᱫᱚᱨᱚᱫᱤᱭᱟᱹ, ᱥᱟᱱᱛᱟᱲᱤ ᱥᱟᱶᱦᱮᱫ ᱠᱩᱥᱤᱭᱟᱱᱤᱡ, ᱵᱷᱟᱨᱚᱛ ᱥᱚᱝᱵᱤᱫᱷᱟᱱ ᱟᱹᱱ ᱟᱹᱨᱤ ᱯᱟᱹᱨᱩᱠᱷᱤᱭᱟᱹ ᱮᱰᱵᱷᱳᱠᱮᱴ ᱵᱷᱚᱵᱚᱛᱳᱥ ᱥᱚᱨᱮᱱ᱾ ᱡᱟᱞᱡᱩᱲᱤᱭᱟᱹ ᱟᱛᱳ ᱨᱮᱱ ᱵᱷᱚᱵᱚᱛᱳᱥ᱾ ᱵᱟᱸᱠᱩᱲᱟ ᱡᱮᱞᱟ ᱨᱮᱱᱟᱜ ᱨᱟᱭᱯᱩᱨ ᱛᱷᱟᱱᱟ ᱯᱟᱭᱨᱟᱜᱩᱲᱤ ᱯᱳᱥᱴ ᱚᱯᱷᱤᱥ ᱨᱮᱱᱟᱜ ᱟᱨ ᱢᱚᱬᱮ ᱜᱚᱴᱟᱝ ᱥᱟᱱᱛᱟᱲ ᱟᱛᱳ ᱞᱮᱠᱟᱜᱮ ᱡᱟᱞᱡᱩᱲᱤᱭᱟᱹ ᱟᱛᱳ ᱨᱮᱜᱮ ᱡᱟᱱᱟᱢ ᱞᱮᱱᱟᱭ ᱵᱷᱚᱵᱚᱛᱳᱥ ᱥᱚᱨᱮᱱ ᱫᱚ᱾ ᱡᱟᱱᱟᱢ ᱞᱮᱱᱟᱭ 1934 ᱥᱟᱞ ᱨᱮᱱᱟᱜ 26ᱥᱮ ᱡᱟᱱᱩᱣᱟᱨᱤ᱾ ᱟᱭᱳ ᱫᱚ ᱟᱫᱚᱨᱢᱩᱱᱤ, ᱵᱟᱵᱟ ᱫᱚ ᱵᱳᱭᱫᱚᱱᱟᱛᱷ᱾ ᱵᱳᱭᱫᱚᱱᱟᱛᱷ ᱛᱟᱹᱠᱤᱱ ᱨᱮᱱ ᱟᱴ ᱡᱚᱱᱟ ᱜᱤᱫᱟᱹᱨ ᱯᱤᱫᱟᱹᱨ, ᱪᱷᱚ ᱡᱚᱱᱟ ᱫᱚ ᱠᱩᱲᱤ ᱜᱤᱫᱽᱨᱟᱹ, 12 ᱦᱚᱲ ᱫᱚ ᱠᱚᱲᱟ ᱜᱤᱫᱽᱨᱟᱹ᱾ ᱵᱷᱚᱵᱚᱛᱳᱥ ᱵᱟᱹᱵᱩ ᱫᱚ ᱢᱟᱨᱟᱝ ᱠᱚᱲᱟ, ᱦᱩᱰᱤᱧᱤᱡ ᱫᱚ ᱫᱷᱤᱨᱮᱱᱫᱨᱚᱱᱟᱛᱷ ᱥᱚᱨᱮᱱ᱾ ᱨᱟᱭᱯᱩᱨ ᱴᱚᱴᱷᱟ ᱠᱷᱚᱱ ᱨᱟᱱᱤᱵᱟᱸᱫᱷ ᱴᱚᱴᱷᱟ ᱨᱮ ᱥᱟᱱᱛᱟᱲ ᱠᱚ ᱢᱩᱫᱽᱨᱮ ᱡᱟᱹᱥᱛᱤ ᱚᱞᱚᱜ ᱯᱟᱲᱦᱟᱣ ᱨᱮᱱᱟᱜ ᱨᱮᱣᱟᱡᱽ ᱛᱟᱦᱮᱸ ᱠᱟᱱ ᱠᱷᱟᱹᱛᱤᱨ ᱵᱷᱚᱵᱚᱛᱳᱥ ᱵᱟᱹᱵᱩ ᱫᱚ ᱵᱟᱸᱠᱩᱲᱟ ᱡᱮᱞᱟ ᱨᱮᱱᱟᱜ ᱨᱟᱱᱤᱵᱟᱸᱫᱷ ᱥᱩᱨ ᱛᱟᱞᱜᱚᱲᱟ ᱢᱟᱢᱟ ᱚᱲᱟᱜ ᱛᱮᱠᱚ ᱠᱳᱞ ᱠᱮᱫᱮᱭᱟ᱾ ᱟᱨ ᱚᱸᱰᱮ ᱠᱷᱚᱱ ᱜᱮ ᱯᱨᱟᱭᱢᱟᱨᱤ ᱛᱷᱚᱠ ᱨᱮᱱᱟᱜ ᱚᱞᱚᱜ ᱯᱟᱲᱦᱟᱣ ᱫᱚᱭ ᱥᱮᱬᱟ ᱠᱮᱫᱟ᱾ ᱚᱱᱟ ᱛᱟᱭᱚᱢ ᱵᱟᱸᱠᱩᱲᱟ ᱵᱟᱡᱟᱨ ᱨᱮ ᱢᱮᱱᱟᱜ ᱵᱟᱸᱠᱩᱲᱟ ᱠᱚᱞᱮᱡᱤᱭᱮᱴ ᱥᱠᱩᱞ ᱥᱮ ᱢᱤᱥᱚᱱ ᱥᱠᱩᱞ ᱠᱷᱚᱱ ᱥᱠᱩᱞ ᱛᱷᱚᱠ ᱨᱮᱱᱟᱜ ᱚᱞᱚᱜ ᱯᱟᱲᱦᱟᱣ ᱫᱚᱭ ᱯᱩᱨᱟᱹᱣ ᱞᱮᱫᱟ᱾ ᱵᱟᱸᱠᱩᱲᱟ ᱵᱟᱡᱟᱨ ᱨᱮᱱᱟᱜ ᱧᱩᱛᱩᱢᱟᱱ ᱠᱚᱞᱮᱡᱽ ᱵᱟᱸᱠᱩᱲᱟ ᱠᱷᱨᱤᱥᱴᱟᱱ ᱠᱚᱞᱮᱡᱽ ᱠᱷᱚᱱ ᱰᱤᱥᱴᱤᱝᱥᱚᱱ ᱟᱛᱮᱫ ᱵᱤᱮ ᱯᱟᱥ ᱞᱮᱫᱟᱭ᱾ ᱠᱚᱞᱮᱡᱽ ᱨᱮ ᱯᱟᱲᱦᱟᱣ ᱚᱠᱛᱮ ᱵᱷᱟᱹᱜᱤ ᱯᱟᱲᱦᱟᱜ ᱜᱤᱫᱽᱨᱟᱹ ᱞᱮᱠᱟᱛᱮ ᱥᱟᱱᱟᱢ ᱠᱚ ᱵᱟᱲᱟᱭᱮ ᱠᱟᱱ ᱛᱟᱦᱮᱸ ᱠᱟᱱᱟ᱾ ᱫᱤᱠᱩ ᱥᱟᱱᱛᱟᱲ ᱥᱟᱱᱟᱢ ᱜᱤᱫᱽᱨᱟᱹ ᱥᱟᱶ ᱵᱷᱟᱹᱜᱤ ᱵᱷᱟᱵᱽ ᱛᱟᱦᱮᱸ ᱠᱟᱱ ᱛᱟᱭᱟ᱾ ᱠᱚᱞᱮᱡᱽ ᱨᱮ ᱯᱟᱲᱦᱟᱣ ᱚᱠᱛᱚ ᱵᱷᱟᱹᱜᱤ ᱥᱟᱡᱮᱥᱚᱱ ᱠᱚᱨᱟᱣᱤᱡ ᱞᱮᱠᱟᱛᱮ ᱧᱩᱛᱩᱢ ᱛᱟᱦᱮᱸ ᱠᱟᱱ ᱛᱟᱭᱟ᱾ ᱚᱱᱟᱛᱮ ᱟᱠᱚ ᱠᱞᱟᱥ ᱨᱮᱱ ᱯᱟᱹᱴᱷᱩᱣᱟᱹ ᱠᱚᱲᱟ ᱠᱩᱲᱤ ᱥᱮ ᱜᱟᱛᱮ ᱠᱚ ᱴᱷᱮᱱ ᱡᱟᱹᱥᱛᱤ ᱠᱚᱫᱚᱨ ᱫᱚ ᱛᱟᱦᱮᱸ ᱠᱟᱱ ᱜᱮᱛᱟᱭᱟ᱾ ᱵᱤᱮ ᱯᱟᱥ ᱛᱟᱭᱚᱢ ᱜᱮ ᱟᱱᱟᱴ ᱥᱚᱝᱥᱟᱨ ᱨᱮᱦᱚᱸ ᱪᱟᱹᱠᱨᱤ ᱵᱟᱝ ᱯᱟᱸᱡᱟ ᱠᱟᱛᱮ ᱠᱳᱞᱠᱟᱛᱟᱭ ᱪᱟᱞᱟᱣ ᱮᱱᱟ ᱮᱢ.ᱮ. ᱯᱟᱲᱦᱟᱣ ᱞᱟᱹᱜᱤᱫ᱾ ᱮᱠᱷᱮᱱ ᱮᱢ.ᱮ. ᱢᱚᱛᱚ ᱫᱚ ᱵᱟᱝ, ᱮᱢ.ᱮ. ᱥᱟᱶᱛᱮ ᱮᱞ.ᱮᱞ.ᱵᱤ. ᱦᱚᱸᱭ ᱯᱟᱲᱦᱟᱣ ᱯᱩᱨᱟᱹᱣ ᱠᱮᱫᱟ, ᱯᱟᱥ ᱠᱮᱫᱟᱭ᱾ ᱠᱳᱞᱠᱟᱛᱟ ᱨᱮᱜᱮ 1959 ᱥᱟᱞ ᱨᱮ ᱥᱤ ᱠᱟᱥᱴᱚᱢ ᱨᱮ ᱯᱨᱤᱵᱷᱮᱱᱴ ᱚᱯᱷᱤᱥᱟᱨ ᱟᱜ ᱪᱟᱹᱠᱨᱤᱭ ᱦᱟᱛᱟᱣ ᱠᱮᱫᱟ᱾ ᱢᱮᱱᱠᱷᱟᱱ ᱚᱸᱰᱮᱭ ᱧᱮᱞ ᱠᱮᱫᱟ, ᱱᱚᱸᱰᱮ ᱪᱟᱹᱠᱨᱤ ᱫᱚ ᱟᱹᱰᱤ ᱢᱩᱥᱠᱤᱞ ᱜᱮᱭᱟ᱾ ᱚᱸᱰᱮ ᱠᱷᱚᱱ ᱫᱟᱹᱲ ᱠᱟᱛᱮ ᱵᱟᱸᱠᱩᱲᱟ ᱵᱟᱨ ᱮᱥᱳᱥᱤᱭᱮᱥᱚᱱ ᱨᱮ ᱧᱩᱛᱩᱢᱮ ᱚᱞ ᱠᱮᱫᱟ᱾ ᱚᱸᱰᱮ ᱜᱮ ᱥᱤᱱᱤᱭᱚᱨ ᱮᱰᱵᱷᱳᱠᱮᱴ ᱠᱚᱣᱟᱜ ᱟᱱᱰᱟᱨ ᱨᱮ ᱞᱚ ᱯᱨᱮᱠᱴᱤᱥ ᱮ ᱮᱦᱚᱵ ᱠᱮᱫᱟ᱾ ᱯᱨᱮᱠᱴᱤᱥ ᱯᱨᱮᱠᱴᱤᱥ ᱛᱮ ᱪᱮᱫ ᱠᱚ ᱵᱩᱡᱽ ᱵᱟᱲᱟ ᱠᱟᱛᱮ ᱟᱨᱦᱚᱸ ᱯᱚᱥᱪᱤᱢ ᱵᱚᱝᱜᱚ ᱥᱚᱨᱠᱟᱨᱟᱜ ᱛᱚᱛᱛᱷᱚ ᱥᱚᱝᱥᱠᱨᱤᱛᱤ ᱫᱚᱯᱛᱚᱨ ᱨᱮ ᱛᱚᱛᱛᱷᱚ ᱟᱫᱷᱤᱠᱟᱨᱤᱠ ᱞᱮᱠᱟᱛᱮ ᱪᱟᱹᱠᱨᱤᱭ ᱦᱟᱛᱟᱣ ᱠᱮᱫᱟ᱾ 1960 ᱠᱷᱚᱱ 1964 ᱥᱟᱞ ᱫᱷᱟᱹᱵᱤᱡ ᱵᱤᱨᱵᱷᱩᱢ ᱡᱮᱞᱟ ᱨᱮᱱᱟᱜ ᱥᱤᱣᱲᱤ ᱨᱮ ᱟᱨ ᱢᱟᱞᱫᱟ ᱡᱮᱞᱟ ᱨᱮ ᱡᱮᱞᱟ ᱛᱚᱛᱛᱷᱚ ᱟᱫᱷᱤᱠᱟᱨᱤᱠ ᱞᱮᱠᱟᱛᱮᱭ ᱠᱟᱹᱢᱤ ᱟᱠᱟᱫᱟ᱾ ᱟᱨᱦᱚᱸ ᱥᱚᱨᱠᱟᱨᱤ ᱪᱟᱹᱠᱨᱤ ᱨᱮ ᱢᱚᱱᱮ ᱠᱚ ᱵᱟᱝ ᱵᱟᱹᱭᱥᱟᱹᱣᱮᱱ ᱛᱟᱭ ᱛᱮ ᱥᱚᱨᱠᱟᱨᱤ ᱪᱟᱹᱠᱨᱤ ᱵᱟᱹᱜᱤ ᱠᱟᱛᱮ ᱵᱟᱸᱠᱩᱲᱟ ᱠᱳᱨᱴ ᱛᱮᱭ ᱦᱮᱡ ᱮᱱᱟ ᱟᱭᱤᱱ ᱵᱮᱵᱽᱥᱟ ᱞᱟᱹᱭᱛᱮ᱾ ᱵᱟᱸᱠᱩᱲᱟ ᱠᱳᱨᱴ ᱨᱮ ᱮᱰᱵᱷᱳᱠᱮᱴ ᱞᱮᱠᱟᱛᱮ ᱠᱚᱢ ᱫᱤᱱ ᱢᱩᱫᱽ ᱨᱮᱜᱮ ᱧᱩᱛᱩᱢ ᱯᱟᱥᱱᱟᱣ ᱮᱱ ᱛᱟᱭᱟ᱾ ᱵᱟᱸᱠᱩᱲᱟ ᱠᱳᱨᱴ ᱨᱮ ᱯᱨᱮᱠᱴᱤᱥ ᱚᱠᱛᱮ ᱜᱮ ᱵᱟᱸᱠᱩᱲᱟ ᱥᱚᱢᱢᱮᱞᱚᱱᱤ ᱠᱚᱞᱮᱡᱽ ᱨᱮᱦᱚᱸ ᱯᱟᱨᱴ ᱴᱟᱭᱤᱢ ᱞᱮᱠᱪᱟᱨᱟᱨ ᱫᱟᱭᱤᱛᱛᱚ ᱦᱚᱸ ᱯᱟᱞᱚᱱ ᱦᱩᱭ ᱟᱠᱟᱱ ᱛᱟᱭᱟ᱾ ᱩᱢᱮᱨ ᱵᱟᱹᱲᱛᱤ ᱥᱟᱶ ᱥᱟᱶᱛᱮ ᱦᱟᱱᱟ ᱱᱟᱣᱟ ᱫᱟᱭᱤᱛᱛᱚ ᱦᱚᱸ ᱵᱟᱹᱲᱛᱤ ᱤᱫᱤ ᱞᱮᱱ ᱛᱟᱭᱟ᱾ ᱵᱟᱸᱠᱩᱲᱟ ᱠᱳᱨᱴ ᱨᱮ ᱥᱚᱨᱠᱟᱨᱤ ᱮᱯᱤᱯᱤ ᱥᱮ ᱮᱥᱤᱥᱴᱮᱱᱴ ᱯᱟᱵᱽᱞᱤᱠ ᱯᱨᱚᱥᱤᱠᱤᱭᱩᱴ ᱞᱮᱠᱟᱛᱮ ᱦᱚᱸ ᱵᱟᱦᱟᱞ ᱞᱮᱫᱮᱭᱟᱠᱚ᱾ ᱚᱞᱚᱜ ᱟᱢ, ᱯᱟᱲᱦᱟᱜ ᱟᱢ, ᱪᱟᱹᱠᱨᱤᱭᱟᱢ, ᱚᱲᱟᱜ ᱥᱚᱝᱥᱟᱨᱮᱢ ᱮᱠᱮᱱ, ᱵᱚᱠᱚ ᱵᱚᱭᱦᱟ ᱵᱟᱢ ᱧᱮᱞ ᱠᱚᱣᱟ, ᱮᱸᱜᱟ ᱟᱯᱟᱛ ᱵᱟᱢ ᱫᱤᱥᱟᱹ ᱠᱚᱣᱟ, ᱥᱟᱶᱛᱟ ᱥᱚᱢᱟᱡᱽ ᱵᱟᱢ ᱩᱭᱦᱟᱹᱨᱟ, ᱥᱟᱶᱛᱟ ᱨᱮᱱᱟᱜ ᱵᱟᱹᱲᱤᱡᱟᱜ ᱵᱟᱢ ᱥᱟᱦᱟᱭᱟ, ᱟᱸᱫᱷᱟ ᱯᱟᱹᱛᱭᱟᱹᱣ ᱥᱟᱦᱟᱭ ᱨᱮ ᱵᱟᱢ ᱥᱩᱨᱩᱜᱼᱟ, ᱚᱱᱠᱟᱱ ᱢᱚᱱᱮᱭᱟᱱ ᱫᱚ ᱵᱷᱚᱵᱚᱛᱳᱥ ᱵᱟᱹᱵᱩ ᱫᱚ ᱵᱟᱭ ᱛᱟᱦᱮᱸ ᱠᱟᱱᱟ᱾ ᱚᱱᱟᱛᱮ ᱪᱟᱹᱠᱨᱤ ᱵᱟᱹᱜᱤ ᱠᱟᱛᱮᱫ, ᱟᱭᱟᱜ ᱟᱭᱤᱱ ᱯᱨᱮᱠᱴᱤᱥ ᱵᱟᱹᱜᱤ ᱠᱟᱛᱮᱫ ᱫᱟᱹᱲ ᱪᱟᱞᱟᱜ ᱠᱟᱱ ᱛᱟᱦᱮᱱᱟᱭ ᱩᱱ ᱵᱤᱫᱟᱹᱞ ᱥᱟᱶᱛᱟ ᱥᱚᱢᱟᱡᱽ, ᱫᱷᱚᱨᱚᱢ ᱠᱚᱨᱚᱢ, ᱞᱟᱭᱼᱞᱟᱠᱪᱟᱨ, ᱟᱹᱭᱫᱟᱹᱨ ᱤᱫᱤ ᱠᱟᱛᱮ ᱠᱟᱹᱢᱤ ᱠᱟᱡᱽ ᱠᱚᱨᱟᱣᱮᱫ ᱛᱟᱦᱮᱱᱟ ᱟᱹᱫᱤᱵᱟᱹᱥᱤ ᱢᱚᱦᱟᱥᱚᱵᱷᱟ ᱛᱟᱞᱟᱛᱮ᱾ ᱢᱚᱦᱟᱥᱚᱵᱷᱟ ᱨᱮ ᱩᱱᱤᱭᱟᱜ ᱠᱟᱹᱢᱤ ᱠᱟᱡᱽ, ᱚᱠᱛᱚ ᱮᱢ ᱨᱮᱱᱟᱜ ᱫᱚᱨᱚᱫ ᱧᱮᱞ ᱠᱟᱛᱮᱫ ᱵᱟᱸᱠᱩᱲᱟ ᱡᱮᱞᱟ ᱟᱹᱫᱤᱵᱟᱹᱥᱤ ᱢᱚᱦᱟᱥᱚᱵᱷᱟ ᱨᱮᱱ ᱥᱚᱵᱷᱟᱯᱚᱛᱤ ᱞᱮᱠᱟᱛᱮᱭ ᱵᱟᱪᱷᱟᱣ ᱞᱮᱱᱟᱭ᱾ ᱟᱡ ᱢᱚᱦᱟᱥᱚᱵᱷᱟ ᱨᱮᱱ ᱥᱚᱵᱷᱟᱯᱚᱛᱤ ᱛᱟᱦᱮᱸ ᱚᱠᱛᱚ ᱥᱟᱱᱛᱟᱲ ᱥᱟᱶᱛᱟ ᱨᱮ ᱟᱹᱛᱷᱟᱹᱲᱤ ᱦᱟᱺᱰᱤ ᱯᱟᱹᱣᱨᱟᱹ ᱠᱟᱨᱵᱟᱨ, ᱰᱟᱹᱱ ᱰᱩᱯᱟᱹᱱ, ᱟᱸᱫᱷᱟ ᱯᱟᱹᱛᱭᱟᱹᱣ ᱵᱤᱨᱩᱫᱽ ᱨᱮ ᱞᱟᱜᱟᱛᱟᱨ ᱟᱱᱫᱳᱞᱚᱱ, ᱧᱤᱫᱟᱹ ᱯᱟᱛᱟ ᱨᱮᱱᱟᱜ ᱵᱟᱹᱲᱤᱡ ᱚᱨᱥᱚᱝ ᱮᱢᱟᱱ ᱤᱫᱤ ᱠᱟᱛᱮᱫ ᱯᱨᱚᱪᱟᱨ, ᱚᱨ ᱤᱛᱩᱫ ᱞᱮᱠᱟᱱ ᱵᱟᱹᱲᱤᱡ ᱵᱟᱯᱞᱟ ᱟᱹᱨᱤ ᱥᱟᱶᱛᱟ ᱠᱷᱚᱱ ᱥᱟᱦᱟᱭ, ᱱᱚᱝᱠᱟᱱ ᱟᱭᱢᱟ ᱠᱟᱹᱢᱤ ᱠᱟᱱ ᱛᱟᱦᱮᱱᱟᱭ᱾ ᱟᱹᱫᱤᱵᱟᱹᱥᱤ ᱥᱟᱱᱛᱟᱲ ᱜᱤᱫᱽᱨᱟᱹ ᱠᱚ ᱡᱟᱛᱮ ᱚᱞᱚᱜ ᱯᱟᱲᱦᱟᱣ ᱠᱚ ᱥᱮᱬᱟ ᱫᱟᱲᱮᱭᱟᱜ ᱢᱟ, ᱚᱱᱟ ᱞᱟᱹᱜᱤᱫ ᱥᱚᱨᱠᱟᱨᱤ ᱵᱮᱵᱚᱥᱛᱷᱟ ᱠᱚᱨᱟᱣ ᱦᱚᱪᱚ, ᱡᱟᱦᱟᱸ ᱥᱠᱩᱞ ᱠᱚᱨᱮ ᱡᱚᱛᱚ ᱠᱞᱟᱥ ᱨᱮ 10 ᱡᱚᱱ ᱠᱟᱛᱮ ᱥᱟᱱᱛᱟᱲ ᱜᱤᱫᱽᱨᱟᱹ ᱠᱚ ᱛᱟᱦᱮᱱᱟ, ᱚᱱᱟ ᱥᱠᱩᱞ ᱨᱮ ᱮᱠᱟᱞ ᱜᱮ ᱢᱤᱫ ᱦᱚᱲ ᱥᱟᱱᱛᱟᱲ ᱢᱟᱪᱮᱫ ᱵᱟᱦᱟᱞ ᱨᱮᱱᱟᱜ ᱫᱟᱹᱵᱤ ᱠᱚ ᱠᱚᱨᱟᱣᱮᱫ ᱛᱟᱦᱮᱸ ᱠᱟᱱᱟ᱾ ᱯᱟᱹᱨᱥᱤ ᱥᱟᱶᱦᱮᱫ ᱫᱚᱨᱚᱫᱤᱭᱟᱹ ᱵᱷᱚᱵᱚᱛᱳᱥ ᱥᱚᱨᱮᱱ᱾ ᱵᱟᱸᱠᱩᱲᱟ ᱵᱟᱡᱟᱨ ᱨᱮ ᱢᱮᱱᱟᱭᱟ ᱮᱰᱵᱷᱳᱠᱮᱴ ᱵᱷᱚᱵᱚᱛᱳᱥ ᱥᱚᱨᱮᱱ᱾ ᱟᱡ ᱥᱩᱨ ᱥᱩᱯᱩᱨ ᱢᱮᱱᱟᱜ ᱠᱚ ᱠᱚᱵᱤ ᱥᱟᱨᱚᱫᱟ ᱯᱨᱚᱥᱟᱫᱽ ᱠᱤᱥᱠᱩ, ᱚᱱᱚᱞᱤᱭᱟᱹ ᱚᱵᱤᱱᱟᱥ ᱥᱚᱨᱮᱱ ᱮᱢᱟᱱ ᱠᱚ᱾ ᱟᱨ ᱥᱟᱱᱛᱟᱲᱤ ᱯᱟᱹᱨᱥᱤ ᱥᱟᱶᱦᱮᱫ ᱵᱟᱝ ᱪᱟᱨᱪᱟᱜᱼᱟ, ᱚᱞ ᱵᱮᱞ ᱵᱟᱝ ᱦᱩᱭᱩᱜᱼᱟ, ᱯᱟᱛᱷᱟᱢ ᱵᱟᱝ ᱪᱷᱟᱯᱟᱜᱼᱟ, ᱫᱚᱞᱤᱞ ᱵᱟᱝ ᱵᱮᱱᱟᱜᱼᱟ, ᱚᱱᱟ ᱫᱚ ᱪᱤᱠᱟᱹ ᱞᱮᱠᱟᱛᱮ ᱦᱩᱭ ᱠᱚᱜᱼᱟ? ᱜᱚᱴᱟ ᱠᱮᱫᱟ ᱠᱚ ᱠᱷᱮᱨᱣᱟᱞ ᱟᱲᱟᱝ ᱯᱟᱛᱷᱟᱢ ᱥᱟᱯᱲᱟᱣ ᱩᱪᱷᱟᱹᱱ᱾ ᱵᱷᱚᱵᱚᱛᱳᱥ ᱵᱟᱹᱵᱩ ᱪᱷᱩᱴᱟᱹᱣ ᱠᱚᱜ ᱛᱟᱦᱮᱸ ᱚᱞ ᱵᱮᱞ ᱡᱚᱜᱟᱲ, ᱯᱟᱛᱷᱟᱢ ᱩᱪᱷᱟᱹᱱ ᱞᱟᱹᱜᱤᱫ ᱠᱟᱹᱣᱰᱤ ᱠᱚ ᱡᱚᱜᱟᱲ ᱨᱮ᱾ ᱚᱞ ᱠᱚ ᱧᱮᱞ ᱥᱟᱢᱴᱟᱣ ᱥᱮ ᱮᱰᱤᱴ ᱞᱮᱠᱟᱱ ᱠᱟᱹᱢᱤ ᱠᱚᱦᱚᱸᱭ ᱠᱟᱹᱢᱤᱭᱮᱫ ᱛᱟᱦᱮᱸ ᱠᱟᱱᱟ ᱢᱮᱱᱛᱮ ᱵᱟᱰᱟᱭ ᱟᱠᱟᱱᱟ᱾ ᱠᱷᱮᱨᱣᱟᱞ ᱟᱲᱟᱝ ᱯᱟᱛᱷᱟᱢ ᱨᱮ ᱢᱤᱫ ᱵᱟᱨ ᱟᱹᱰᱤ ᱱᱟᱯᱟᱭ ᱥᱚᱢᱯᱟᱫᱤᱠᱤᱭᱚ ᱥᱮ ᱥᱟᱯᱲᱮᱫ ᱟᱲᱟᱝ ᱚᱞ ᱟᱠᱟᱫᱟᱭ ᱢᱮᱱᱛᱮ ᱩᱱ ᱵᱤᱫᱟᱹᱞ ᱨᱮᱱ ᱚᱱᱚᱞᱤᱭᱟᱹ ᱠᱚᱴᱷᱮᱱ ᱠᱷᱚᱱ ᱵᱟᱰᱟᱭ ᱟᱠᱟᱱᱟ᱾ ᱛᱚᱵᱮ ᱵᱷᱚᱵᱚᱛᱳᱥ ᱵᱟᱹᱵᱩᱣᱟᱜ ᱟᱨ ᱡᱟᱦᱟᱱ ᱚᱞ ᱠᱚ ᱢᱮᱱᱟᱜ ᱟᱠᱟᱫᱟ ᱥᱮ ᱵᱟᱝ, ᱱᱤᱛ ᱫᱷᱟᱹᱵᱤᱡ ᱵᱟᱝ ᱵᱟᱰᱟᱭ ᱟᱠᱟᱱᱟ᱾ ᱵᱟᱰᱟᱭ ᱟᱠᱟᱱᱟ, ᱯᱟᱛᱷᱟᱢ ᱟᱹᱠᱷᱨᱤᱧ ᱞᱟᱹᱜᱤᱫ ᱯᱟᱛᱟ ᱪᱷᱟᱛᱟ ᱦᱚᱸᱭ ᱫᱟᱬᱟ ᱟᱠᱟᱫᱟ᱾ ᱡᱩᱫᱟᱹ ᱢᱤᱫ ᱵᱷᱚᱵᱚᱛᱳᱥ ᱥᱚᱨᱮᱱ᱾ ᱵᱷᱚᱵᱚᱛᱳᱥ ᱵᱟᱹᱵᱩ ᱫᱚ ᱟᱹᱰᱤ ᱥᱟᱫᱟ ᱥᱤᱫᱟᱹ ᱦᱚᱲᱮ ᱛᱟᱦᱮᱸ ᱠᱟᱱᱟ᱾ ᱫᱷᱩᱛᱤ ᱯᱟᱧᱡᱟᱵᱤ ᱦᱚᱨᱚᱜ ᱜᱮ ᱡᱟᱹᱥᱛᱤ ᱠᱩᱥᱤᱭᱟᱜ ᱠᱟᱱ ᱛᱟᱦᱮᱸ ᱠᱟᱱᱟ᱾ ᱱᱮᱦᱟᱛ ᱠᱳᱨᱴ ᱛᱮ ᱪᱟᱞᱟᱜ ᱦᱩᱭᱩᱜ ᱦᱚᱛᱮᱡ ᱛᱮ ᱡᱟᱢᱟ ᱯᱮᱱᱴ ᱠᱳᱴ ᱦᱚᱨᱚᱜ ᱛᱮᱭ ᱵᱟᱫᱽᱫᱷᱚᱜ ᱠᱟᱱ ᱛᱟᱦᱮᱸ ᱠᱟᱱᱟ᱾ ᱡᱚᱢ ᱧᱩ ᱠᱚᱦᱚᱸ ᱟᱹᱰᱤ ᱥᱟᱫᱷᱟᱨᱚᱱ ᱜᱮ ᱛᱟᱦᱮᱸ ᱠᱟᱱ ᱛᱟᱭᱟ᱾ ᱵᱷᱚᱵᱚᱛᱳᱥ ᱵᱟᱹᱵᱩᱣᱟᱜ ᱟᱨ ᱢᱤᱫ ᱜᱩᱱ ᱜᱮᱵᱚᱱ ᱢᱮᱱ ᱫᱟᱲᱮᱭᱟᱜᱼᱟ, ᱚᱱᱟ ᱫᱚ ᱦᱚᱲᱛᱮ ᱨᱚᱲ ᱨᱮ᱾ ᱡᱟᱦᱟᱸ ᱛᱤᱨᱮ ᱦᱚᱲᱛᱮ ᱨᱚᱲᱮᱫ ᱛᱟᱦᱮᱸ, ᱩᱱᱤ ᱪᱮᱥᱴᱟᱭᱮᱫ ᱛᱟᱦᱮᱸ ᱵᱟᱝᱞᱟ ᱤᱝᱨᱮᱡᱤ ᱵᱟᱝ ᱵᱮᱵᱚᱦᱟᱨ ᱠᱟᱛᱮ ᱥᱟᱱᱛᱟᱲᱤ ᱛᱮ ᱨᱚᱲ᱾ ᱡᱟᱦᱟᱱ ᱛᱷᱩᱛᱤ ᱜᱟᱞᱢᱟᱨᱟᱣ ᱟᱠᱷᱲᱟ ᱠᱚᱨᱮ ᱟᱹᱰᱤ ᱜᱷᱟᱹᱲᱤᱡ ᱫᱚ ᱵᱟᱭ ᱛᱷᱩᱛᱤ ᱠᱟᱱ ᱛᱟᱦᱮᱸ ᱠᱟᱱᱟ᱾ ᱡᱟᱦᱟᱸ ᱛᱤᱱᱟᱹᱜ ᱞᱟᱹᱭ ᱞᱮᱠᱷᱟᱱ ᱦᱚᱲ ᱠᱚ ᱵᱩᱡᱽ ᱫᱟᱲᱮᱭᱟᱜᱼᱟ, ᱟᱸᱡᱚᱢ ᱛᱮᱦᱚᱸ ᱵᱟᱠᱚ ᱵᱮᱡᱟᱨᱚᱜᱼᱟ, ᱚᱱᱠᱟᱱ ᱠᱟᱛᱷᱟ ᱠᱚᱜᱮ ᱤᱱᱟᱹᱜ ᱜᱟᱱ ᱜᱮᱭ ᱞᱟᱹᱭᱮᱫ ᱛᱟᱦᱮᱸ ᱠᱟᱱᱟ᱾ ᱟᱸᱡᱚᱢ ᱛᱮᱱ ᱠᱚᱣᱟᱜ ᱢᱚᱱᱮ ᱢᱮᱫᱦᱟ ᱵᱩᱡᱷᱟᱹᱣ ᱟᱹᱭᱠᱟᱹᱣ ᱠᱟᱛᱮᱭ ᱛᱷᱩᱛᱤ ᱜᱟᱞᱢᱟᱨᱟᱣ ᱠᱟᱱ ᱛᱟᱦᱮᱸ ᱠᱟᱱᱟ᱾ ᱥᱟᱢᱟᱡᱤᱠ ᱵᱤᱪᱟᱹᱨ ᱟᱪᱟᱨ ᱠᱚᱨᱮ ᱦᱚᱸ ᱫᱮᱞᱟᱣᱟᱭ ᱠᱷᱟᱱ ᱛᱤᱥ ᱦᱚᱸ ᱵᱟᱭ ᱵᱟᱝ ᱟᱠᱟᱫᱟ᱾ ᱤᱛᱩᱫ ᱥᱤᱸᱫᱩᱨ, ᱡᱩᱢᱤ ᱡᱟᱭᱜᱟ ᱤᱫᱤ ᱠᱟᱛᱮ ᱟᱱᱟᱴ ᱡᱷᱟᱢᱮᱞᱟ ᱠᱚᱨᱮ ᱦᱚᱸ ᱟᱹᱰᱤ ᱢᱚᱡᱽ ᱜᱟᱞᱢᱟᱨᱟᱣ ᱜᱚᱴᱟ ᱫᱟᱲᱮ ᱨᱮᱱᱟᱜ ᱜᱩᱱ ᱧᱮᱞ ᱟᱠᱟᱱ ᱛᱟᱭᱟ᱾ ᱮᱰᱵᱷᱳᱠᱮᱴ ᱵᱷᱚᱵᱚᱛᱳᱥ ᱥᱚᱨᱮᱱ᱾ ᱵᱷᱚᱵᱚᱛᱳᱥ ᱵᱟᱹᱵᱩ ᱫᱚ ᱵᱟᱸᱠᱩᱲᱟ ᱠᱳᱨᱴ ᱨᱮ ᱥᱟᱫᱷᱟᱨᱚᱱ ᱩᱠᱤᱞ ᱞᱮᱠᱟ ᱛᱮᱜᱮ ᱯᱩᱭᱞᱩ ᱥᱮᱫ ᱫᱚᱭ ᱯᱨᱮᱠᱴᱤᱥ ᱮᱫ ᱛᱟᱦᱮᱸ ᱠᱟᱱᱟ᱾ ᱛᱟᱭᱚᱢ ᱛᱮᱫᱚ ᱥᱚᱨᱠᱟᱨᱤ APP ᱥᱮ ᱮᱥᱤᱥᱴᱮᱱᱴ ᱯᱟᱵᱽᱞᱤᱠ ᱯᱨᱚᱥᱤᱠᱤᱭᱩᱴᱚᱨ ᱞᱮᱠᱟᱛᱮᱭ ᱵᱟᱦᱟᱞ ᱞᱮᱱᱟ, ᱚᱠᱚᱭ ᱫᱚ ᱥᱚᱨᱠᱟᱨᱤ ᱢᱟᱢᱞᱟ ᱠᱚᱭ ᱧᱮᱞ ᱥᱟᱢᱴᱟᱣᱮᱫ ᱛᱟᱦᱮᱸ ᱠᱟᱱᱟ᱾ ᱥᱟᱱᱛᱟᱲ ᱦᱚᱲ ᱠᱚᱦᱚᱸ ᱩᱱᱤ ᱴᱷᱮᱱ ᱟᱭᱢᱟ ᱢᱟᱢᱞᱟ ᱠᱚᱨᱮ ᱟᱭᱤᱱᱤ ᱥᱚᱞᱦᱟ ᱯᱚᱨᱟᱢᱮᱥ ᱨᱚᱯᱚᱲ ᱜᱚᱴᱟᱭ ᱞᱟᱹᱜᱤᱫ ᱠᱚ ᱪᱟᱞᱟᱜ ᱠᱟᱱ ᱛᱟᱦᱮᱸ ᱠᱟᱱᱟ᱾ ᱵᱟᱸᱠᱩᱲᱟ ᱠᱳᱨᱴ ᱨᱮ ᱛᱟᱦᱮᱱ ᱥᱚᱢᱚᱭ ᱫᱚ ᱴᱨᱟᱭᱵᱮᱞ ᱠᱟᱥᱴᱚᱢᱟᱨᱤ ᱞᱚ, ᱡᱟᱦᱟᱸ ᱫᱚ ᱤᱝᱨᱮᱡᱽ ᱟᱢᱚᱞ ᱨᱮᱠᱚ ᱪᱟᱹᱞᱩ ᱞᱮᱫᱟ, ᱡᱟᱦᱟᱸ ᱥᱚᱢᱚᱭ ᱥᱟᱱᱛᱟᱞ ᱯᱚᱨᱜᱚᱱᱟ ᱠᱚ ᱮᱢ ᱮᱱ ᱫᱚ, ᱩᱱ ᱚᱠᱛᱚ ᱜᱮ ᱠᱟᱥᱴᱚᱢᱟᱨᱤ ᱞᱚ ᱦᱚᱸᱠᱚ ᱪᱟᱹᱞᱩ ᱠᱮᱫᱟ, ᱡᱟᱦᱟᱸ ᱫᱚ ᱯᱚᱥᱪᱤᱢ ᱵᱚᱝᱜᱚ ᱥᱚᱨᱠᱟᱨ ᱱᱤᱛ ᱦᱚᱸ ᱪᱟᱹᱞᱩ ᱜᱮᱭ ᱫᱚᱦᱚ ᱟᱠᱟᱫᱟ᱾ ᱵᱟᱸᱠᱩᱲᱟ ᱠᱳᱨᱴ ᱨᱮ ᱥᱟᱱᱛᱟᱲ ᱠᱚᱣᱟᱜ ᱱᱚᱣᱟ ᱠᱟᱥᱴᱚᱢᱟᱨᱤ ᱞᱚ ᱫᱚ ᱵᱷᱚᱵᱚᱛᱳᱥ ᱵᱟᱹᱵᱩ ᱦᱚᱛᱮᱡ ᱛᱮᱜᱮ ᱡᱤᱭᱟᱹᱣ ᱛᱟᱦᱮᱸ ᱠᱟᱱᱟ᱾ ᱴᱨᱟᱭᱵᱮᱞ ᱠᱟᱥᱴᱚᱢᱟᱨᱤ ᱞᱚ ᱫᱚ ᱚᱞᱵᱮᱞ ᱟᱠᱟᱨ ᱛᱮ ᱵᱟᱹᱱᱩᱜ ᱠᱷᱟᱹᱛᱤᱨ ᱥᱟᱱᱛᱟᱲ ᱩᱠᱤᱞ ᱠᱚᱣᱟᱜ ᱦᱮᱸ ᱥᱟᱹᱨᱤ ᱛᱮᱜᱮ ᱚᱱᱟ ᱫᱚ ᱡᱚᱣᱟᱵ ᱤᱫᱤᱜ ᱠᱟᱱ ᱛᱟᱦᱮᱸ ᱠᱟᱱᱟ᱾ ᱢᱚᱱᱛᱨᱤ ᱵᱷᱚᱵᱚᱛᱳᱥ ᱥᱚᱨᱮᱱ᱾ ᱵᱷᱚᱵᱚᱛᱳᱥ ᱵᱟᱹᱵᱩ ᱟᱭᱟᱜ ᱳᱠᱟᱞᱚᱛᱤ ᱡᱤᱭᱚᱱ ᱥᱟᱶ ᱥᱟᱶᱛᱮ ᱨᱟᱡᱽᱟᱹᱨᱤ ᱫᱚᱞ ᱥᱟᱶ ᱦᱚᱸ ᱡᱚᱯᱲᱟᱣ ᱮ ᱛᱟᱦᱮᱸ ᱠᱟᱱᱟ᱾ ᱩᱱᱤ ᱯᱟᱹᱛᱭᱟᱹᱜ ᱠᱟᱱ ᱛᱟᱦᱮᱸ ᱠᱟᱱᱟ, ᱥᱚᱢᱟᱡᱽ ᱥᱩᱥᱟᱹᱨ, ᱟᱹᱭᱫᱟᱹᱨ ᱟᱹᱫᱟᱹᱭ, ᱚᱥᱛᱤᱛᱛᱚ ᱨᱩᱠᱷᱤᱭᱟᱹ ᱵᱮᱜᱚᱨ ᱨᱟᱡᱽᱟᱹᱨᱤ ᱫᱟᱲᱮ ᱚᱦᱚ ᱥᱟᱹᱨᱤ ᱠᱚᱜᱼᱟ᱾ ᱵᱟᱝᱞᱟ ᱠᱚᱝᱜᱨᱮᱥ ᱥᱟᱶ ᱡᱚᱯᱲᱟᱣ ᱛᱟᱦᱮᱸ ᱠᱟᱛᱮ 1967 ᱥᱟᱞ ᱟᱨ 1969 ᱥᱟᱞ ᱨᱮ ᱵᱟᱸᱠᱩᱲᱟ ᱡᱮᱞᱟ ᱨᱮᱱᱟᱜ ᱨᱟᱭᱯᱩᱨ ᱵᱤᱫᱷᱟᱱ ᱥᱚᱵᱷᱟ ᱠᱮᱱᱫᱨᱚ ᱠᱷᱚᱱ ᱵᱷᱳᱴ ᱨᱮᱠᱚ ᱛᱤᱸᱜᱩ ᱞᱮᱫᱮᱭᱟ᱾ ᱵᱟᱱᱟᱨ ᱫᱷᱟᱣ ᱜᱮ ᱡᱤᱛᱟᱹᱣ ᱠᱟᱛᱮ ᱢᱚᱱᱛᱨᱤ ᱦᱩᱭ ᱞᱮᱱᱟᱭ᱾ ᱵᱟᱱᱟᱨ ᱫᱷᱟᱣ ᱵᱚᱱᱚ ᱫᱚᱯᱛᱚᱨ ᱨᱮᱱ ᱯᱩᱨᱱᱚ ᱢᱚᱱᱛᱨᱤ ᱦᱩᱭ ᱞᱮᱱᱟᱭ᱾ ᱢᱚᱱᱛᱨᱤ ᱛᱟᱦᱮᱱ ᱚᱠᱛᱮ ᱥᱚᱨᱠᱟᱨᱤ ᱠᱟᱹᱢᱤᱦᱚᱨᱟ ᱛᱟᱞᱟᱛᱮ ᱟᱭᱢᱟ ᱥᱟᱱᱛᱟᱲᱤ ᱥᱟᱢᱟᱡᱤᱠ ᱠᱟᱹᱢᱤ ᱠᱚᱦᱚᱸ ᱠᱟᱹᱢᱤ ᱨᱮᱱᱟᱜ ᱮ ᱠᱩᱨᱩᱢᱩᱴᱩᱭᱮᱫ ᱛᱟᱦᱮᱸ ᱠᱟᱱᱟ᱾ ᱟᱡ ᱢᱚᱱᱛᱨᱤ ᱛᱟᱦᱮᱱ ᱵᱤᱫᱟᱹᱞ ᱨᱮᱜᱮ ᱵᱤᱨ ᱫᱷᱟᱨᱮ ᱚᱠᱚᱭ ᱟᱹᱫᱤᱵᱟᱹᱥᱤ ᱥᱟᱱᱛᱟᱲ ᱜᱤᱨᱟᱹᱵᱟᱥ ᱠᱟᱛᱮ ᱢᱮᱱᱟᱜ ᱠᱚ, ᱵᱤᱨ ᱫᱷᱟᱨᱮ ᱵᱤᱨ ᱯᱞᱚᱴ ᱠᱚᱨᱮ ᱚᱠᱚᱭ ᱟᱹᱫᱤᱵᱟᱹᱥᱤ ᱠᱷᱮᱛ ᱵᱟᱹᱫᱽ ᱵᱟᱲᱜᱮ ᱠᱚ ᱵᱮᱱᱟᱣ ᱟᱠᱟᱫᱟ, ᱚᱱᱟ ᱡᱟᱛᱮ ᱩᱱᱠᱩᱣᱟᱜ ᱜᱮ ᱦᱩᱭᱩᱜ ᱢᱟ, ᱚᱱᱟ ᱠᱟᱛᱷᱟ ᱦᱚᱸ ᱩᱱ ᱚᱠᱛᱚ ᱡᱟᱣᱜᱮᱭ ᱞᱟᱹᱭ ᱟᱠᱟᱫᱟ᱾ ᱟᱹᱫᱤᱵᱟᱹᱥᱤ ᱠᱚᱣᱟᱜ ᱦᱟᱥᱟ ᱡᱚᱢᱤ ᱮᱴᱟᱜ ᱫᱤᱠᱩ ᱠᱚ ᱟᱞᱚ ᱠᱚ ᱠᱤᱨᱤᱧ ᱫᱟᱲᱮᱭᱟᱜ ᱢᱟ, ᱚᱱᱟ ᱞᱟᱹᱜᱤᱫ ᱦᱚᱸ ᱟᱹᱫᱤᱵᱟᱹᱥᱤ ᱢᱚᱦᱟᱥᱚᱵᱷᱟ ᱠᱷᱚᱱ ᱟᱱᱫᱳᱞᱚᱱ ᱞᱟᱹᱜᱤᱫ ᱡᱟᱣᱜᱮ ᱩᱫᱽᱜᱟᱹᱣ ᱮ ᱥᱮ ᱠᱩᱨᱩᱢᱩᱴᱩ ᱛᱟᱦᱮᱸ ᱠᱟᱱ ᱛᱟᱭᱟ᱾ ᱵᱷᱟᱥᱟ ᱠᱚᱢᱤᱥᱚᱱ ᱨᱮᱱ ᱪᱮᱭᱟᱨᱢᱮᱱ ᱵᱷᱚᱵᱚᱛᱳᱥ ᱥᱚᱨᱮᱱ᱾ ᱵᱷᱚᱵᱚᱛᱳᱥ ᱵᱟᱹᱵᱩ ᱫᱚ ᱢᱚᱱᱛᱨᱤ ᱛᱟᱦᱮᱱ ᱚᱠᱛᱮ, ᱢᱮᱱᱮᱫ 1969 ᱥᱟᱞ ᱨᱮ ᱥᱟᱱᱛᱟᱲᱤ ᱵᱷᱟᱥᱟ ᱠᱚᱢᱤᱥᱚᱱ ᱨᱮᱱ ᱪᱮᱭᱟᱨᱢᱮᱱ ᱦᱚᱸᱭ ᱦᱩᱭ ᱞᱮᱱᱟ᱾ ᱥᱮᱠᱨᱮᱴᱟᱨᱤ ᱫᱚᱭ ᱛᱟᱦᱮᱸ ᱠᱟᱱᱟ ᱵᱷᱚᱜᱚᱵᱚᱛ ᱦᱟᱸᱥᱫᱟ, WBCS, Bankura ᱠᱳᱨᱴ ᱨᱮᱱᱟᱜ ᱡᱩᱰᱤᱥᱤᱭᱟᱞ ᱥᱮᱠᱥᱚᱱ ᱨᱮᱱ ᱡᱚᱡᱽ᱾ ᱢᱮᱢᱵᱟᱨ ᱠᱚᱫᱚ ᱠᱚᱵᱤ ᱥᱟᱨᱚᱫᱟ ᱯᱨᱚᱥᱟᱫᱽ ᱠᱤᱥᱠᱩ, ᱱᱮᱛᱷᱟᱱᱤᱭᱟᱞ ᱢᱩᱨᱢᱩ ᱮᱢᱟᱱ ᱠᱚ ᱛᱟᱦᱮᱸ ᱠᱟᱱᱟ᱾ ᱨᱟᱸᱪᱤ ᱤᱭᱩᱱᱤᱵᱷᱟᱨᱥᱤᱴᱤ ᱨᱮ ᱟᱨ ᱚᱠᱟ ᱞᱮᱠᱟᱛᱮ ᱥᱟᱱᱛᱟᱲᱤ ᱛᱮ ᱚᱞᱚᱜ ᱯᱟᱲᱦᱟᱣ ᱦᱩᱭᱩᱜ ᱠᱟᱱᱟ, ᱥᱟᱱᱛᱟᱲᱤ ᱪᱚᱨᱪᱟᱜ ᱠᱟᱱᱟ, ᱚᱱᱟ ᱠᱚ ᱵᱟᱲᱟᱭ ᱠᱟᱛᱮ ᱯᱚᱥᱪᱤᱢ ᱵᱚᱝᱜᱚ ᱨᱮ ᱚᱱᱟ ᱞᱟᱹᱜᱩ ᱞᱟᱹᱜᱤᱫ ᱠᱚ ᱠᱩᱨᱩᱢᱩᱴᱩᱭᱮᱫ ᱛᱟᱦᱮᱸ ᱠᱟᱱᱟ᱾ ᱟᱵᱚ ᱛᱟᱞᱟᱨᱮ ᱵᱟᱹᱱᱩᱜ ᱟᱠᱟᱫᱮᱭᱟ ᱵᱷᱚᱵᱚᱛᱳᱥ ᱥᱚᱨᱮᱱ᱾ ᱚᱱᱟ ᱢᱩᱦᱤᱢ ᱫᱩᱠᱷᱟᱹᱞᱤ ᱢᱟᱹᱦᱤᱛ ᱫᱚ ᱛᱟᱦᱮᱸ ᱠᱟᱱᱟ 2012 ᱥᱟᱞ ᱨᱮᱱᱟᱜ 12 ᱢᱮ, ᱚᱠᱛᱚ ᱫᱚ ᱧᱤᱫᱟᱹ 10:30 ᱵᱟᱡᱟ᱾ ᱵᱟᱹᱜᱤᱭᱟᱫ ᱵᱚᱱ ᱨᱮᱦᱚᱸᱭ ᱩᱱᱤᱭᱟᱜ ᱵᱮᱛᱤᱠᱨᱚᱢᱤ ᱵᱮᱠᱛᱤᱛᱛᱚ ᱯᱮᱪᱷᱟ ᱞᱮᱠᱷᱟᱱ ᱢᱟᱹᱱᱢᱤ ᱞᱮᱠᱟᱛᱮ ᱵᱟᱧᱪᱟᱣ ᱨᱮᱱᱟᱜ ᱜᱚᱲᱚ ᱵᱚᱱ ᱧᱟᱢ ᱵᱚᱛᱮᱡ ᱜᱮ᱾ ᱧᱩᱢᱟᱱ ᱟᱹᱠᱤᱞᱟᱱ ᱠᱚ ᱦᱤᱸᱥ ᱨᱮ ᱚᱱᱚᱞᱤᱭᱟᱹ ᱟᱨ ᱥᱟᱶᱛᱟ ᱥᱩᱥᱟᱹᱨᱤᱭᱟᱹ ᱵᱷᱚᱵᱚᱛᱳᱥ ᱥᱚᱨᱮᱱ ᱵᱟᱵᱚᱫ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱢᱚᱞᱤᱱᱫᱚ ᱦᱟᱸᱥᱫᱟ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱯᱷᱤᱞᱤᱯ ᱢᱟᱨᱰᱤᱭᱟᱜ ᱥᱮᱨᱮᱧ᱾ ᱥᱮᱨᱮᱧ ᱵᱮᱜᱚᱨ ᱟᱨ ᱯᱮ ᱟᱸᱡᱚᱢᱟ ᱛᱟᱢᱟᱠ ᱜᱩᱴᱠᱷᱟ ᱵᱮᱵᱚᱦᱟᱨ ᱛᱮ ᱨᱳᱜᱽ ᱟᱡᱟᱨ ᱠᱚ, ᱱᱚᱣᱟ ᱥᱟᱛᱟᱢ ᱵᱟᱵᱚᱫ ᱛᱮ ᱰᱟᱠᱛᱟᱨ ᱜᱳᱣᱨᱟᱝᱜᱚ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱱᱟᱭ ᱯᱚᱨᱤᱢᱚᱞ ᱦᱮᱢᱵᱽᱨᱚᱢ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱟᱸᱡᱚᱢ ᱛᱟᱵᱚᱱ ᱯᱮ ᱥᱟᱱᱛᱟᱲᱤ ᱟᱠᱷᱲᱟ ᱨᱮᱭᱟᱜ ᱢᱩᱪᱟᱹᱫ ᱥᱮᱨᱮᱧ, ᱥᱚᱛᱤᱥ ᱨᱟᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱪᱩᱲᱟᱢᱚᱱᱤ ᱢᱩᱨᱢᱩ ᱟᱨ ᱞᱚᱠᱠᱷᱤᱢᱚᱱᱤ ᱢᱩᱨᱢᱩ᱾ ᱟᱸᱡᱚᱢ ᱠᱮᱫ ᱛᱟᱵᱚᱱᱟᱯᱮ ᱥᱚᱛᱤᱥ ᱨᱟᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱩᱲᱟᱢᱩᱱᱤ ᱢᱩᱨᱢᱩ ᱟᱨ ᱞᱚᱠᱠᱷᱤᱢᱩᱱᱤ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾